ᱦᱮ ᱜᱟᱭᱤᱥ, ᱥᱟᱱᱟᱢ ᱠᱚᱜᱮ ᱡᱚᱦᱟᱨ, ᱥᱟᱹᱜᱩᱱ ᱫᱟᱨᱟᱢ ᱤᱧᱟᱹᱜ ᱢᱤᱫᱴᱟᱝ ᱱᱟᱣᱟ ᱵᱷᱤᱰᱤᱭᱳ ᱨᱮ᱾ ᱟᱥᱟ ᱠᱟᱱᱟ ᱡᱚᱛᱚ ᱦᱚᱲ ᱱᱟᱯᱟᱭ ᱜᱮ ᱢᱮᱱᱟᱜ ᱯᱮᱭᱟ ᱟᱨ ᱤᱧ ᱦᱚᱸ ᱱᱟᱯᱟᱭ ᱜᱮ ᱢᱤᱱᱟᱹᱧᱟ᱾ ᱛᱚ ᱦᱚᱸᱜᱼᱚᱭ ᱛᱮᱦᱮᱧ ᱪᱟᱞᱟᱣ ᱦᱩᱭᱩᱜ ᱠᱟᱱᱟ ᱟᱨ ᱢᱤᱫᱴᱟᱝ ᱞᱟᱠᱪᱟᱨ ᱟᱠᱷᱲᱟ ᱨᱮ, ᱵᱟᱹᱧ ᱵᱟᱲᱟᱭᱟ᱾ ᱛᱚ ᱱᱚᱛᱮ ᱦᱟᱸᱜ ᱢᱮᱱᱟᱭᱟ ᱫᱤᱫᱤ, ᱠᱚᱭᱚᱜ ᱯᱮ ᱯᱩᱨᱟᱹ ᱪᱮᱫᱠᱟᱭ ᱵᱟᱸᱫᱮ ᱠᱟᱱᱟ᱾ ᱮᱱᱦᱤᱞᱳᱜ ᱮᱢᱟᱫᱮᱭᱟ ᱠᱚ ᱱᱚᱣᱟ ᱫᱚ JSFF ᱠᱷᱚᱱ, ᱦᱮᱸ ᱥᱮ ᱫᱤ? ᱦᱮᱸ, ᱢᱚᱡᱽ ᱜᱮ ᱧᱮᱞᱚᱜ ᱠᱟᱱᱟ᱾ ᱤᱧ ᱛᱮᱫᱚ ᱪᱚᱨᱚᱠ ᱜᱮ᱾ ᱟᱨ ᱤᱧ ᱫᱚ ᱚᱱᱟ ᱠᱚ ᱥᱟᱵ ᱦᱚᱪᱚ ᱠᱟᱹᱫᱤᱧᱟ ᱠᱚ, ᱱᱚᱜᱼᱚᱭ ᱠᱷᱟᱛᱟ ᱠᱚ, ᱠᱚᱞᱚᱢ, ᱤᱭᱟᱹ ᱠᱚ᱾ ᱠᱚᱞᱚᱢ ᱠᱚᱯᱮ ᱤᱫᱤᱭᱮᱫᱟ ᱥᱮ ᱵᱟᱝ ᱫᱤ? ᱤᱧ ᱫᱚ ᱪᱮᱫ ᱦᱚᱸ ᱵᱟᱹᱧ ᱵᱟᱲᱟᱭᱟ᱾ ᱛᱚ ᱴᱷᱤᱠ ᱜᱮᱭᱟ, ᱪᱚᱞᱚ ᱪᱟᱞᱟᱜ ᱪᱟᱞᱟᱜ ᱛᱤᱧ ᱞᱟᱹᱭ ᱟᱯᱮᱭᱟ ᱪᱮᱫ ᱚᱠᱟ ᱛᱮᱞᱮ ᱪᱟᱞᱟᱜ ᱠᱟᱱᱟ, ᱵᱟᱞᱮ ᱪᱟᱞᱟᱜ ᱠᱟᱱᱟ ᱢᱮᱱᱛᱮ᱾ ᱴᱷᱤᱠ ᱜᱮᱭᱟ, ᱛᱮᱦᱮᱧ ᱢᱟ ᱟᱨ ᱫᱤᱫᱤᱭᱟᱜ ᱢᱤᱫᱴᱮᱱ ᱮᱠᱡᱟᱢ ᱢᱮᱱᱟᱜ ᱛᱟᱹᱠᱤᱱᱟ, ᱦᱩᱭᱩᱜ ᱠᱟᱱᱟ ᱚᱱᱟ ᱫᱚ ᱥᱮᱨᱮᱧ ᱨᱮᱱᱟᱜ ᱮᱠᱡᱟᱢ᱾ ᱦᱮᱸ, ᱧᱮᱞ ᱟᱸᱡᱚᱢ ᱯᱮ ᱱᱩᱠᱤᱱᱟᱜ ᱰᱤᱥᱠᱟᱥᱚᱱ᱾ ᱚᱱᱟᱜᱤᱧ ᱫᱤᱥᱟᱹᱭᱟ, ᱟᱞᱮ ᱱᱤᱛᱚᱜ ᱵᱩᱡᱽ ᱠᱟᱛᱮ ᱚᱱᱟᱜᱤᱧ ᱫᱤᱥᱟᱹᱭᱮᱫᱟ, ᱚᱱᱮ ᱤᱭᱟᱹ ᱥᱤᱨᱚᱢ ᱜᱮᱞᱮ ᱜᱟᱶᱛᱟ ᱥᱮ ᱪᱮᱫ ᱠᱚᱪᱚᱧ ᱞᱟᱹᱭᱮᱫ ᱠᱟᱱ, ᱚᱱᱟ ᱞᱟᱠᱪᱟᱨ ᱟᱠᱷᱲᱟ ᱫᱚ ᱵᱟᱹᱧ ᱞᱟᱹᱭ ᱫᱟᱲᱮᱭᱟᱜ ᱠᱟᱱᱟ᱾ ᱱᱩᱠᱤᱱᱟᱜ ᱰᱤᱥᱠᱟᱥᱚᱱ᱾ ᱛᱚ ᱢᱮᱰᱟᱢ ᱦᱟᱸᱜ ᱩᱪᱷᱟᱹᱱ ᱟᱯᱮ ᱥᱟᱞᱟᱜ ᱤᱧ, ᱢᱟᱱᱮ ᱩᱪᱷᱟᱹᱱᱟᱹᱧ ᱦᱟᱸᱜ ᱟᱯᱮ ᱴᱷᱮᱱ᱾ ᱛᱚ ᱴᱷᱤᱠ ᱜᱮᱭᱟ, ᱤᱧ ᱫᱚ ᱵᱟᱹᱧ ᱩᱪᱷᱟᱹᱱᱟ, ᱜᱚᱜᱚᱭ ᱩᱪᱷᱟᱹᱱᱟ᱾ ᱴᱷᱤᱠ ᱜᱮᱭᱟ, ᱥᱮᱴᱮᱨ ᱠᱟᱱᱟᱞᱮ ᱟᱨ ᱦᱩᱭᱩᱜ ᱠᱟᱱᱟ ᱱᱤᱛᱚᱜ ᱫᱚ ᱢᱚᱡᱽ ᱜᱮ ᱥᱟᱡᱟᱣ ᱠᱚ ᱦᱩᱭᱩᱜ ᱠᱟᱱᱟ, ᱤᱧ ᱜᱮ ᱪᱮᱠᱟ ᱪᱚᱧ ᱥᱟᱡᱟᱣ ᱠᱟᱱᱟ᱾ ᱛᱚ ᱟᱫᱚ ᱥᱮᱨᱮᱧ ᱪᱟᱹᱞᱩ ᱠᱟᱱᱟ᱾ ᱫᱤᱫᱤ ᱛᱟᱠᱚ ᱫᱚ ᱟᱹᱣᱨᱤᱭᱟᱜᱼᱟ, ᱫᱤᱫᱤ ᱛᱟᱠᱚ ᱫᱚ ᱩᱱᱠᱩ ᱫᱚ ᱮᱠᱷᱚᱱᱳ ᱢᱟᱱᱮ ᱟᱹᱣᱨᱤ ᱠᱚ ᱨᱟᱠᱟᱵ ᱟᱠᱚ᱾ ᱢᱟᱱᱮ ᱯᱨᱚᱛᱷᱚᱢ ᱦᱩᱭᱩᱜ ᱠᱟᱱᱟ ᱜᱮᱥᱴ ᱞᱮᱠᱟᱛᱮ ᱱᱚᱰᱮ ᱦᱮᱡ ᱠᱟᱱᱟ, ᱟᱨ ᱢᱤᱫᱴᱮᱱ ᱦᱩᱭᱩᱜ ᱠᱟᱱᱟ ᱫᱤᱫᱤ ᱫᱚ ᱢᱟᱱᱮ ᱥᱮᱨᱮᱧ ᱦᱚᱸ ᱥᱮᱨᱮᱧᱟᱭ ᱟᱨᱠᱤ᱾ ᱛᱚ ᱚᱱᱟᱜᱮ ᱫᱚᱢᱮ ᱩᱫᱽᱜᱟᱹᱨ ᱠᱟᱱᱟ, ᱟᱨ ᱵᱮᱞᱩᱱ ᱠᱚᱧ ᱦᱚᱨᱚᱜ ᱠᱟᱫᱟ ᱛᱟᱦᱮᱸᱫ, ᱮᱱᱟᱝ ᱞᱟᱹᱭ ᱦᱤᱲᱤᱧ ᱠᱟᱛᱮ᱾ ᱡᱟ ᱦᱟᱹᱥᱩᱧ ᱠᱟᱱᱟ ᱢᱩ, ᱪᱮᱫ ᱤᱧ ᱞᱟᱹᱭᱟ᱾ ᱛᱚ ᱪᱚᱞᱚ᱾ ᱛᱚ ᱛᱤᱧᱟᱹ ᱚᱱᱟ ᱛᱮᱫᱚ ᱫᱷᱩᱛᱤ ᱦᱤᱲᱤᱧ ᱟᱠᱟᱫᱟ᱾ কাকু, পরে বসবো। কাকু, এ কাকু। ᱦᱟᱭ, ᱵᱟᱭ᱾ ᱦᱚᱯᱚᱱ ᱫᱟ, ᱴᱮᱱᱥᱮᱱᱚᱜ ᱠᱟᱱᱟ? ᱴᱮᱱᱥᱮᱱᱚᱜ ᱠᱟᱱᱟᱢ? ᱵᱟᱝ ᱛᱚ? ᱴᱷᱤᱠ ᱜᱮᱭᱟ᱾ ᱱᱤᱛᱚᱜ ᱵᱮᱵᱚᱦᱟᱨ ᱛᱮ ᱠᱤᱨᱤᱧ ᱟᱹᱜᱩ ᱟᱢᱟ᱾ ᱠᱟᱱᱟ ᱩᱠᱩᱨ? ᱱᱚᱸᱰᱮ ᱫᱚ ᱦᱚᱯᱚᱱ ᱛᱟᱠᱚ ᱥᱠᱮᱞ ᱠᱚ ᱡᱚᱲ ᱫᱟᱠᱚ᱾ ᱚᱱᱟᱛᱮ ᱦᱚᱯᱚᱱ ᱴᱟ ᱢᱮᱱᱟᱭᱟ᱾ ᱞᱟᱥᱴ ᱢᱩᱦᱩᱨᱛᱚ ᱨᱮ ᱱᱩᱠᱩ ᱥᱠᱮᱞ ᱠᱚ ᱢᱤᱞᱟᱹᱣ ᱵᱟᱲᱟᱭ ᱫᱟᱠᱚ ᱵᱮᱪᱟᱨᱟ᱾ ᱛᱚ ᱡᱟᱜᱮ, ᱢᱤᱫᱴᱮᱱ ᱵᱩᱱᱩᱧ ᱧᱟᱢ ᱠᱟᱫᱮᱭᱟ, ᱡᱟᱦᱟᱸᱭ ᱤᱧᱟᱹᱜ ᱵᱷᱤᱰᱤᱭᱳ ᱯᱨᱚᱪᱩᱨ ᱮ ᱧᱮᱞᱟᱭ᱾ ᱢᱟ ᱠᱟᱹᱴᱤᱡ ᱨᱚᱲᱟᱜ ᱢᱮ ᱡᱟᱦᱟᱱᱟᱜ ᱟᱢᱜᱮ᱾ ᱦᱮᱸ, ᱢᱟᱢᱟᱭᱳ᱾ ᱫᱚᱢᱮᱢ ᱠᱩᱥᱤᱭᱟᱛᱤᱧ ᱜᱮᱭᱟ ᱵᱷᱤᱰᱤᱭᱳ? ᱦᱮᱸ, ᱫᱚᱢᱮ ᱠᱷᱟᱡ ᱫᱚᱢᱮ᱾ ᱥᱟᱵᱥᱠᱨᱟᱭᱤᱵ ᱠᱟᱛᱤᱧᱟᱢ? ᱮᱠᱫᱚᱢ᱾ ᱴᱷᱤᱠ ᱜᱮᱭᱟ, ᱟᱭᱢᱟ ᱥᱟᱨᱦᱟᱣ᱾ ᱦᱮᱸ᱾ ᱟᱨ ᱤᱧ ᱦᱚᱸ ᱟᱹᱰᱤ ᱨᱟᱹᱥᱠᱟᱹᱧ ᱟᱹᱭᱠᱟᱹᱣ ᱠᱮᱫᱟ᱾ ᱟᱨᱚ ᱱᱩᱭ ᱤᱧ ᱠᱷᱚᱱᱟᱜ ᱟᱨᱚ ᱢᱟ ᱨᱮᱱᱟᱜ, ᱟᱨᱚ ᱢᱟ ᱫᱚᱢᱮ ᱠᱩᱥᱤᱭᱟᱭᱟᱭ, ᱢᱟᱱᱮ ᱤᱧ ᱠᱷᱚᱱᱟᱜ ᱟᱨᱚ ᱢᱟ ᱰᱷᱮᱨᱮ ᱠᱩᱥᱤᱭᱟᱭᱟ᱾ ᱛᱚ ᱱᱚᱣᱟ ᱫᱚ ᱤᱧᱟᱹᱜ ᱦᱚᱸ ᱢᱤᱫᱴᱟᱝ ᱟᱹᱰᱤ ᱢᱟᱨᱟᱝ ᱮᱪᱤᱵᱷᱢᱮᱱᱴ ᱠᱟᱱ ᱛᱤᱧᱟᱹ, ᱡᱮ ᱱᱚᱝᱠᱟ ᱩᱨᱩᱢᱤᱧ ᱠᱟᱱᱟ ᱠᱚ ᱥᱮ ᱧᱟᱢᱤᱧ ᱠᱟᱱᱟ ᱠᱚ, ᱠᱩᱥᱤᱭᱟᱹᱧ ᱠᱟᱱᱟ ᱠᱚ᱾ ᱟᱯᱮ ᱦᱚᱸ ᱱᱚᱝᱠᱟ ᱠᱩᱥᱤᱭᱟᱹᱧ ᱯᱮ, ᱱᱩᱭ ᱵᱩᱱᱩ ᱡᱟᱦᱟᱸ ᱞᱮᱠᱟᱭ ᱠᱩᱥᱤᱭᱟᱹᱧᱟ᱾ ᱛᱚ ᱪᱚᱞᱚ᱾ ᱱᱤᱭᱟᱹ ᱛᱟᱭᱱᱚᱢ ᱢᱟᱱᱚᱛᱟᱱᱤ ᱩᱥᱟᱨᱟᱱᱤ ᱫᱚᱛᱛᱚ᱾ ᱩᱥᱟᱨᱟᱱᱤ ᱫᱚᱛᱛᱚ ᱢᱟᱹᱱ ᱥᱟᱠᱟᱢ ᱪᱟᱞ ᱦᱩᱭᱩᱜ ᱠᱟᱱᱟ᱾ ᱢᱟᱹᱱ ᱥᱟᱠᱟᱢᱮ ᱪᱟᱞ ᱮᱫᱟᱭ ᱠᱷᱮᱨᱣᱟᱞ ᱵᱟᱹᱭᱥᱭᱟᱹ ᱥᱟᱨᱚᱫᱟ ᱯᱨᱚᱥᱟᱫᱽ ᱠᱤᱥᱠᱩ, ᱡᱟᱦᱟᱸᱭ ᱟᱵᱚ ᱫᱚ ᱩᱥᱟᱨᱟᱱᱤ ᱟᱵᱚ ᱠᱷᱮᱨᱣᱟᱞ ᱵᱤᱨᱟᱹᱫᱟᱹᱞᱤ ᱨᱮᱱ ᱵᱟᱝ ᱠᱟᱱ ᱨᱮᱦᱚᱸᱭ, ᱟᱵᱚᱣᱟᱜ ᱴᱷᱟᱢ ᱴᱷᱟᱢ ᱟᱲᱟᱝ ᱛᱮ ᱥᱮᱨᱮᱧ ᱮᱫᱟ, ᱚᱱᱟ ᱞᱟᱹᱜᱤᱫ ᱟᱹᱰᱤ ᱡᱳᱨ ᱛᱮ ᱢᱤᱫᱴᱟᱝ ᱛᱟᱞᱤ᱾ ᱮᱣᱟᱨᱰ ᱦᱚᱸᱭ ᱧᱟᱢ ᱟᱠᱟᱫᱼᱟ᱾ ᱟᱥᱟ ᱧᱩᱛᱩᱢᱟᱱ ᱢᱤᱫᱴᱟᱝ ᱯᱷᱤᱞᱢ ᱠᱚᱨᱟᱣ ᱠᱷᱟᱹᱛᱤᱨ ᱛᱮ, ᱯᱷᱤᱪᱟᱨ ᱯᱷᱤᱞᱢ ᱠᱚᱨᱟᱣ ᱠᱷᱟᱹᱛᱤᱨ ᱛᱮ᱾ ᱮᱱᱛᱮ ᱠᱷᱟᱱ ᱱᱚᱝᱠᱟᱱᱤᱡ ᱢᱤᱫᱴᱟᱝ ᱡᱟᱦᱟᱸᱭᱟᱜ ᱩᱱᱟᱹᱜ ᱜᱟᱱ ᱴᱮᱞᱮᱱᱴᱮᱰ ᱢᱤᱫᱴᱟᱝ ᱯᱟᱨᱥᱚᱱ ᱛᱮᱦᱮᱧ ᱟᱵᱚ ᱛᱟᱞᱟ ᱨᱮᱵᱚᱱ ᱧᱟᱢ ᱠᱮᱫᱮᱭᱟ᱾ ᱩᱱᱤᱭᱟᱜ ᱨᱟᱹᱲ ᱨᱟᱦᱟ ᱥᱮᱨᱮᱧ ᱟᱸᱡᱚᱢ ᱞᱟᱹᱜᱤᱫ ᱛᱮ᱾ ᱟᱨ ᱱᱚᱣᱟ ᱨᱮ ᱢᱮᱱᱫᱚ ᱡᱟᱦᱟᱸᱭ ᱵᱮᱱᱰ ᱥᱟᱞᱟᱜ ᱛᱮ ᱢᱮᱱᱟᱭ ᱠᱟᱫᱮᱭᱟ ᱥᱮ ᱡᱟᱦᱟᱸᱭ ᱵᱮᱱᱰ ᱥᱟᱞᱟᱜ ᱱᱚᱣᱟ ᱥᱮᱨᱮᱧ ᱮ ᱟᱹᱲᱛᱤᱭᱟ, ᱥᱤᱨᱚᱢ ᱜᱮᱞᱮ ᱥᱟᱱᱛᱟᱲᱤ ᱵᱮᱱᱰ᱾ ᱥᱚᱝᱵᱤᱫᱷᱟᱱ ᱚᱱᱚᱞᱤᱭᱟᱹ ᱰᱚᱠᱴᱚᱨ ᱵᱤ ᱟᱨ ᱟᱢᱵᱮᱫᱠᱚᱨᱟᱜ ᱡᱟᱸᱜᱟ ᱯᱚᱨᱟᱭᱱᱤ ᱨᱮ ᱤᱧ ᱥᱮ ᱟᱞᱮ ᱥᱤᱨᱚᱢ ᱜᱮᱞᱮ ᱯᱟᱦᱴᱟ ᱥᱮᱱ ᱠᱷᱚᱱ ᱜᱚᱰ ᱡᱚᱦᱟᱨ ᱞᱮ ᱪᱟᱞᱮᱜᱼᱟ᱾ ᱥᱟᱶᱛᱮ ᱱᱚᱰᱮ ᱦᱮᱡ ᱥᱮᱴᱮᱨ ᱟᱠᱟᱱ ᱢᱟᱨᱟᱝ ᱯᱮᱲᱟ, ᱱᱮᱣᱛᱟ ᱯᱮᱲᱟ ᱠᱚ, ᱥᱟᱶᱛᱮ ᱟᱞᱮ ᱴᱷᱮᱱ ᱢᱟᱨᱟᱝ ᱟᱭᱳ ᱵᱟᱵᱟ, ᱫᱟᱹᱭ ᱫᱟᱫᱟ ᱛᱟᱠᱚ ᱴᱷᱮᱱ ᱛᱟᱦᱮᱸ ᱠᱟᱱᱟ ᱜᱚᱰ ᱡᱚᱦᱟᱨ᱾ ᱦᱩᱰᱤᱧ ᱢᱟᱹᱭ ᱵᱟᱹᱵᱩ ᱛᱟᱠᱚ ᱴᱷᱮᱱ ᱫᱩᱞᱟᱹᱲ ᱡᱚᱦᱟᱨ᱾ ᱟᱭᱢᱟ ᱥᱟᱨᱦᱟᱣ ᱤᱧ ᱪᱟᱞ ᱟᱠᱚᱣᱟ ᱞᱤᱴᱟᱨᱮᱨᱤ ᱯᱚᱱᱚᱛ ᱯᱩᱨᱩᱞᱤᱭᱟᱹ ᱵᱟᱸᱠᱩᱲᱟ, ᱥᱤᱫᱩ ᱥᱟᱶᱦᱮᱫ ᱥᱟᱠᱟᱢ, ᱡᱩᱢᱤᱫ ᱟᱲᱟᱝ ᱥᱟᱶᱦᱮᱫ ᱥᱟᱠᱟᱢ, ᱡᱟᱦᱟᱸ ᱠᱚ ᱠᱷᱟᱹᱛᱤᱨ ᱛᱮ ᱱᱩᱱᱟᱹᱜ ᱱᱟᱯᱟᱭ ᱢᱤᱫᱴᱟᱝ ᱢᱚᱧᱪᱚ ᱞᱮ ᱧᱟᱢ ᱟᱠᱟᱫᱼᱟ᱾ ᱥᱟᱹᱨᱤ ᱠᱟᱛᱷᱟ ᱞᱟᱹᱭᱛᱮ, ᱥᱤᱨᱚᱢ ᱜᱮᱞᱮ ᱱᱚᱣᱟ ᱢᱮᱱ ᱠᱟᱛᱮ ᱵᱮᱨᱮᱫ ᱦᱩᱭ ᱟᱠᱟᱱᱟ᱾ ᱟᱵᱚᱣᱟᱜ ᱢᱟᱨᱮ ᱥᱮᱨᱮᱧ ᱠᱚ ᱫᱤᱱ ᱫᱤᱱ ᱛᱮ ᱟᱫ ᱤᱫᱤᱜ ᱠᱟᱱ ᱛᱟᱵᱚᱱᱟ᱾ ᱤᱧ ᱜᱮ ᱱᱩᱱ ᱫᱤᱱ ᱠᱷᱚᱱᱤᱧ ᱥᱮᱨᱮᱧᱮᱫ ᱨᱮᱦᱚᱸ, ᱡᱚᱠᱷᱚᱱ ᱟᱭᱳ ᱛᱟᱠᱚ ᱴᱷᱮᱱ ᱠᱷᱚᱱ ᱥᱮᱨᱮᱧ ᱠᱚᱧ ᱟᱸᱡᱚᱢᱮᱜᱼᱟ, ᱢᱮᱱᱮᱫᱼᱟ, ᱱᱚᱣᱟ ᱠᱚ ᱨᱟᱦᱟ ᱠᱚᱫᱚ ᱚᱠᱟ ᱞᱮᱠᱟ ᱦᱮᱡ ᱮᱱᱟ, ᱱᱚᱣᱟ ᱠᱚᱦᱚᱸ ᱵᱟᱰᱟᱭ ᱛᱚ ᱡᱟᱭᱦᱳᱠ, ᱚᱱᱟ ᱨᱮᱱᱟᱜ ᱜᱮ ᱢᱤᱫᱴᱟᱝ ᱟᱞᱮᱭᱟᱜ ᱪᱤᱱᱛᱟᱹ ᱵᱷᱟᱵᱽᱱᱟ᱾ ᱟᱨ ᱛᱮᱦᱮᱧ ᱜᱮ ᱦᱟᱸᱜ ᱯᱳᱭᱞᱳ ᱱᱚᱰᱮ ᱟᱯᱮ ᱥᱟᱢᱟᱝ ᱨᱮ ᱱᱚᱜᱼᱚᱭ ᱞᱮ ᱥᱮᱨᱮᱧᱮᱜᱼᱟ᱾ ᱛᱚ ᱛᱤᱱᱟᱹᱜ ᱴᱟ ᱦᱟᱸᱜ ᱱᱟᱯᱟᱭ ᱦᱩᱭᱩᱜᱼᱟ ᱥᱮ ᱵᱟᱝᱟ, ᱚᱱᱟ ᱫᱚ ᱵᱟᱞᱮ ᱞᱟᱹᱭ ᱫᱟᱲᱮᱭᱟᱜ ᱠᱟᱱᱟ, ᱚᱱᱟ ᱫᱚ ᱟᱯᱮ ᱪᱮᱛᱟᱱ ᱨᱮᱜᱮ ᱞᱮ ᱪᱟᱞ ᱠᱮᱜᱼᱟ᱾ ᱛᱚ ᱱᱟᱥᱮᱱᱟᱜ ᱩᱯᱨᱩᱢ ᱤᱧ ᱞᱟᱹᱭ ᱞᱮᱜᱮ᱾ ᱟᱨ ᱱᱩᱭ ᱫᱚ ᱤᱧ ᱟᱭᱳ ᱡᱷᱚᱨᱱᱟ ᱴᱩᱰᱩ, ᱟᱨ ᱱᱚᱛᱮ ᱚᱵᱚᱱᱤ ᱫᱤᱫᱟ᱾ ᱟᱨ ᱠᱤᱵᱳᱨᱰ ᱨᱮ ᱢᱮᱱᱟᱜ ᱠᱟᱫᱮᱭᱟ ᱨᱟᱹᱥᱠᱟᱹ ᱴᱩᱰᱩ, ᱤᱧ ᱦᱚᱯᱚᱱ ᱵᱟ, ᱚᱱᱟ ᱛᱟᱭᱚᱢ ᱥᱮᱢᱚᱞ ᱢᱟᱨᱟᱝᱵᱟ ᱛᱤᱨᱭᱳ ᱨᱮ᱾ ᱵᱮᱦᱟᱞᱟ ᱵᱟᱱᱟᱢ ᱨᱮ ᱢᱮᱱᱟᱜ ᱠᱟᱫᱮᱭᱟ ᱤᱧ ᱥᱟᱺᱜᱤᱧ ᱵᱟᱵᱟ ᱥᱩᱥᱤᱞ ᱴᱩᱰᱩ᱾ ᱥᱩᱥᱤᱞ ᱵᱟ, ᱥᱩᱱᱤᱞ᱾ ᱚᱱᱟ ᱛᱟᱭᱚᱢ ᱛᱩᱢᱫᱟᱜ ᱨᱮ ᱢᱮᱱᱟᱜ ᱠᱟᱫᱮᱭᱟ ᱛᱟᱨᱟᱯᱚᱫᱚ ᱥᱚᱨᱮᱱ᱾ ᱴᱟᱢᱟᱠ ᱨᱮ ᱢᱮᱱᱟᱜ ᱠᱟᱫᱮᱭᱟ ᱵᱤᱢᱚᱞ ᱠᱚᱨᱢᱚᱠᱟᱨ᱾ ᱚᱱᱟ ᱛᱟᱭᱚᱢ ᱨᱮᱜᱽᱲᱟ ᱨᱮ ᱢᱮᱱᱟᱭᱟ ᱥᱚᱢᱮᱱ ᱦᱟᱸᱥᱫᱟ᱾ ᱚᱱᱟ ᱛᱟᱭᱚᱢ ᱚᱠᱴᱳᱯᱮᱰ ᱨᱮ ᱢᱮᱱᱟᱜ ᱠᱟᱫᱮᱭᱟ ᱨᱚᱢᱮᱥ ᱢᱟᱱᱰᱤ᱾ ᱟᱨ ᱚᱱᱟ ᱛᱟᱭᱚᱢ ᱡᱷᱩᱢᱩᱨ ᱨᱮ ᱦᱟᱸᱜ ᱢᱮᱱᱟᱜ ᱠᱟᱫᱮᱭᱟ ᱫᱟᱫᱩ ᱜᱮ ᱦᱩᱭᱩᱜ ᱛᱤᱧᱟᱹ, ᱟᱨ ᱪᱩᱱᱟᱨᱟᱢ ᱢᱩᱨᱢᱩ᱾ ᱛᱚ ᱪᱚᱞᱚ, ᱥᱮᱨᱮᱧ ᱠᱚ ᱦᱟᱸᱜ ᱚᱠᱟ ᱞᱮᱠᱟ ᱦᱩᱭᱩᱜᱼᱟ ᱵᱟᱹᱧ ᱞᱟᱹᱭ ᱫᱟᱲᱮᱭᱟᱜ ᱠᱟᱱᱟ, ᱚᱱᱟ ᱦᱚᱸ ᱢᱟᱲᱟᱝ ᱨᱮᱜᱮᱧ ᱞᱟᱹᱭ ᱠᱮᱫ, ᱢᱟᱨᱮ ᱢᱟᱨᱮ ᱥᱮᱨᱮᱧ ᱠᱚ ᱛᱚ ᱦᱟᱸᱜ᱾ ᱛᱚ ᱚᱱᱟ ᱠᱷᱟᱹᱛᱤᱨ ᱛᱮ ᱟᱭᱳ ᱦᱚᱸᱧ ᱥᱚᱸᱜᱮ ᱛᱚᱨᱟ ᱟᱠᱟᱫᱮᱭᱟ, ᱡᱟᱦᱟᱸ ᱛᱮᱫᱚ ᱤᱧ ᱜᱮ ᱩᱱᱟᱹᱜ ᱫᱤᱱ ᱠᱷᱚᱱᱤᱧ ᱥᱮᱨᱮᱧᱮᱫ ᱨᱮᱦᱚᱸ ᱟᱹᱰᱤ ᱵᱚᱛᱚᱨ ᱜᱤᱧ ᱵᱩᱡᱷᱟᱹᱣᱮᱫᱼᱟ᱾ ᱛᱚ ᱴᱷᱤᱠ ᱜᱮᱭᱟ, ᱪᱚᱞᱚ ᱮᱛᱚᱦᱚᱵ ᱟᱵᱚᱱ᱾ ᱢᱟᱹᱱ ᱥᱟᱠᱟᱢ ᱮ ᱪᱟᱞᱟᱭ ᱠᱟᱱᱟ ᱱᱤᱛᱚᱜ ᱫᱚ ᱰᱚᱜᱚᱨᱢᱚᱱᱤ ᱴᱩᱰᱩ, ᱯᱚᱨᱢᱮᱥᱣᱚᱨ ᱦᱟᱸᱥᱫᱟ ᱟᱨ ᱢᱳᱱᱟ ᱴᱩᱰᱩ᱾ ᱛᱚ ᱥᱟᱱᱟᱢ ᱠᱚᱜᱮ ᱢᱩᱪᱟᱹᱫ ᱡᱚᱦᱟᱨ, ᱟᱨ ᱥᱟᱱᱟᱢ ᱠᱚ ᱱᱟᱯᱟᱭ ᱛᱮ ᱛᱟᱦᱮᱱ ᱯᱮ, ᱟᱨ ᱥᱟᱹᱜᱩᱱ ᱧᱤᱫᱟᱹ᱾ ᱟᱞᱮ ᱞᱤᱴᱟᱨᱟᱨᱤ ᱯᱷᱳᱨᱟᱢ ᱯᱩᱨᱩᱞᱤᱭᱟᱹ, ᱥᱤᱢ ᱥᱟᱶᱦᱮᱫ ᱥᱟᱠᱟᱢ ᱟᱨ ᱡᱩᱢᱤᱫ ᱟᱲᱟᱝ ᱥᱟᱶᱦᱮᱫ ᱥᱟᱠᱟᱢ ᱟᱜ ᱠᱩᱨᱩᱢᱩᱴᱩ ᱛᱮ᱾ ᱮᱫᱤ, ᱡᱟᱦᱟᱱᱟᱜ ᱵᱟᱹᱧ ᱵᱟᱹᱜᱤᱭᱟᱜ ᱠᱟᱱᱟ ᱛᱚ? ᱞᱤᱯ ᱵᱟᱢ ᱫᱮᱱ ᱛᱤᱧ᱾ ᱪᱮᱫ ᱢᱮᱱᱟᱜᱼᱟ ᱱᱚᱣᱟ ᱨᱮ? ᱵᱟᱯᱮ ᱤᱢᱟᱹᱧᱟ ᱤᱧ ᱫᱚ᱾ ᱟᱹᱜᱩᱭ ᱢᱮ ᱚᱱᱟ ᱫᱚ, ᱟᱞᱚᱢ ᱮᱢᱟ ᱠᱤᱱᱟ ᱩᱱᱠᱤᱱ ᱫᱚ᱾ ᱫᱤᱫᱤ ᱞᱟᱹᱭ ᱫᱚ ᱡᱚᱢᱟ ᱵᱤᱱ? ᱢᱮᱴᱮᱡ ᱤᱫᱤ ᱢᱮ᱾ ᱱᱚᱜᱼᱚᱭ ᱫᱤᱫᱤ ᱫᱚ ᱪᱟᱞᱟᱜ ᱠᱟᱱᱟᱭ, ᱴᱟᱴᱟ, ᱜᱩᱰ ᱱᱟᱭᱤᱴ᱾ ᱦᱮᱸ, ᱴᱷᱤᱠ ᱜᱮᱭᱟ ᱢᱟ, ᱦᱮᱸ᱾ ᱦᱮᱸ, ᱮ ᱢᱟ, ᱩᱱᱠᱩ ᱥᱟᱜᱮᱱ ᱵᱷᱟᱭ ᱛᱟᱠᱚ ᱨᱮᱱ ᱯᱮᱲᱟ ᱠᱟᱱᱟ ᱠᱚ᱾ ᱱᱩᱭ ᱫᱚ ᱢᱟ᱾ ᱴᱟᱴᱟ᱾ ᱦᱮᱸ, ᱦᱮᱸ, ᱵᱟᱹᱱᱩᱜ ᱠᱚᱣᱟ᱾ ᱵᱟᱹᱱᱩᱜ ᱠᱚᱣᱟ, ᱵᱟᱹᱱᱩᱜ ᱠᱚᱣᱟ᱾ ᱟᱨ ᱵᱟᱠᱷᱟᱱ ᱵᱟᱥᱟᱜ ᱯᱮ᱾ ᱵᱟᱥᱟᱜ ᱠᱟᱱᱟᱞᱮ, ᱵᱟᱞᱮ ᱵᱟᱥᱟᱜᱼᱟ᱾ ᱥᱩᱨ ᱜᱮᱭᱟ, ᱥᱟᱺᱜᱤᱧ ᱠᱷᱟᱱ ᱫᱚᱞᱮ ᱵᱟᱥᱟ ᱠᱚᱜ ᱠᱮᱭᱟ᱾ ᱫᱤᱫᱤ ᱟᱨᱚ ᱯᱨᱳᱜᱨᱟᱢ ᱢᱮᱱᱟᱜᱼᱟ, ᱚᱱᱟ ᱥᱩᱫᱷᱩ ᱚᱱᱮ ᱮᱲᱮ ᱫᱚᱦᱚ ᱦᱚᱴᱚ ᱠᱟᱜ ᱞᱮᱭᱟᱭ᱾ ᱟᱨ ᱜᱚᱜᱚᱭ ᱢᱮᱛᱟᱫᱤᱧᱟ ᱮᱱᱟᱱᱚᱜ, ᱪᱮᱫ ᱮᱢ ᱡᱚᱢ ᱦᱚᱪᱚᱭᱟ ᱢᱮᱛᱟᱹᱧ ᱞᱟᱹᱭ ᱞᱮᱫᱟᱢ? ᱳ ᱢᱟ, ᱪᱮᱫ ᱡᱚᱢ ᱦᱚᱪᱚᱢ ᱞᱟᱹᱭ ᱞᱮᱫᱟ? ᱛᱚ ᱪᱚᱞᱚ᱾ ᱛᱚ ᱯᱨᱳᱜᱨᱟᱢ ᱪᱟᱵᱟ ᱟᱨ ᱱᱤᱛᱚᱜ ᱫᱚ ᱟᱨᱚ ᱚᱲᱟᱜ ᱞᱮ ᱨᱩᱣᱟᱹᱲ ᱠᱟᱱᱟᱞᱮ᱾ ᱟᱨ ᱪᱮᱫ ᱤᱧ ᱞᱟᱹᱭᱟ, ᱳ ᱢᱟ, ᱟᱢ ᱜᱮ ᱞᱟᱹᱭ ᱢᱮ᱾ ᱱᱚᱛᱮ ᱡᱚᱛᱚ ᱠᱟᱠᱩ ᱛᱟᱠᱚ ᱠᱚ ᱫᱩᱲᱩᱵ ᱠᱟᱱᱟ ᱠᱚ, ᱱᱚᱜᱼᱚᱭ ᱯᱩᱨᱟᱹ ᱡᱚᱛᱚ ᱥᱤᱨᱚᱢ ᱜᱮᱞᱮ, ᱪᱮᱫ ᱠᱟᱱᱟ ᱯᱚᱴᱟ? ᱞᱟᱠᱪᱟᱨ ᱟᱠᱷᱲᱟ᱾ ᱦᱮᱸ, ᱥᱤᱨᱚᱢ ᱜᱮᱞᱮ ᱞᱟᱠᱪᱟᱨ ᱟᱠᱷᱲᱟ᱾ ᱟᱨ ᱦᱟᱱᱮ ᱛᱟᱭᱚᱢ ᱥᱮᱫ ᱨᱮ ᱢᱮᱱᱟᱜ ᱠᱚᱣᱟ ᱰᱤᱜᱤ ᱨᱮ᱾ ᱵᱷᱟᱜᱮ ᱴᱷᱤᱠ ᱫᱚ ᱵᱟᱠᱚ ᱧᱮᱞᱚᱜ ᱠᱟᱱᱟ ᱠᱚ᱾ ᱢᱮᱱ ᱫᱚ ᱵᱟᱭ ᱨᱚᱲ ᱠᱟᱱ ᱫᱚ ᱢᱮᱱᱟᱭᱟ ᱥᱮ ᱵᱟᱝ? ᱢᱮᱱᱟᱭᱟ᱾ ᱛᱟᱭᱚᱢ ᱥᱮᱫ ᱨᱮ᱾ ᱦᱮᱸ᱾ ᱛᱚ ᱡᱟᱠ ᱜᱮ, ᱢᱤᱫᱴᱟᱝ ᱟᱱᱟᱣᱩᱱᱥᱢᱮᱱᱴ ᱡᱟᱦᱟᱸ ᱫᱚ ᱜᱚᱜᱚᱭ ᱞᱟᱹᱭᱟ, ᱢᱟ ᱞᱟᱹᱭ ᱢᱮ᱾ ᱤᱧ ᱫᱚ ᱪᱮᱫ ᱟᱱᱟᱣᱩᱱᱥᱢᱮᱱᱴ ᱫᱚ ᱪᱮᱫ ᱤᱧ ᱞᱟᱹᱭᱟ, ᱯᱮᱭᱟ ᱯᱩᱱᱭᱟᱹ ᱞᱮ ᱥᱮᱨᱮᱧ ᱠᱮᱫᱟ᱾ ᱟᱨ ᱯᱟᱯᱲᱤ ᱪᱟᱴ ᱵᱟᱹᱧ ᱡᱚᱢ ᱦᱚᱪᱚ ᱞᱮᱫᱟ, ᱚᱱᱟ ᱜᱮᱠᱚ ᱜᱚᱴᱟ ᱦᱚᱨ ᱦᱚᱨ ᱛᱮ ᱮᱜᱮᱨ ᱮᱜᱮᱨ ᱛᱮ ᱤᱫᱤᱧ ᱠᱟᱱᱟ᱾ ᱦᱮᱸ, ᱚᱱᱟ ᱛᱚ ᱴᱷᱤᱠ ᱜᱮᱭᱟ᱾ ᱟᱫᱚ ᱠᱟᱛᱷᱟ ᱫᱚ ᱦᱩᱭᱩᱜ ᱠᱟᱱᱟ, ᱱᱚᱣᱟ ᱢᱤᱫᱴᱟᱝ ᱱᱟᱣᱟ, ᱪᱮᱫ ᱤᱧ ᱞᱟᱹᱭᱟ, ᱵᱮᱱᱰ ᱞᱮ ᱪᱟᱹᱞᱩ ᱠᱟᱫᱟᱞᱮ, ᱡᱟᱦᱟᱸ ᱨᱮᱫᱚ ᱜᱚᱜᱚ ᱛᱟᱠᱚ ᱫᱤᱭᱮ ᱯᱚᱨ ᱱᱚᱣᱟ ᱨᱮᱱ ᱪᱟᱪᱞᱟᱣᱤᱡ ᱫᱚ ᱠᱟᱱᱟᱭ ᱩᱱᱤ ᱦᱟᱲᱟᱢᱵᱟ ᱥᱴᱩᱰᱤᱭᱳ ᱨᱮ ᱩᱱᱤ ᱫᱟᱫᱟ ᱟᱨᱠᱤ, ᱤᱧ ᱫᱚ ᱧᱩᱛᱩᱢ ᱦᱟᱸᱜ ᱵᱷᱟᱜᱮ ᱴᱷᱤᱠ ᱵᱟᱹᱧ ᱵᱟᱲᱟᱭ ᱛᱟᱭᱟ᱾ ᱛᱚ ᱚᱱᱟ ᱫᱚ ᱜᱚᱜᱚ ᱛᱟᱠᱚ ᱜᱮᱠᱚ ᱞᱟᱹᱭ ᱥᱟᱢᱜᱮᱭᱟᱠᱚ᱾ ᱛᱚ ᱢᱟᱢᱟ, ᱞᱟᱹᱭ ᱢᱮ, ᱯᱨᱚᱢᱳᱴ ᱠᱟᱛᱟ ᱯᱮ᱾ ᱧᱩᱛᱩᱢ ᱫᱚ ᱚᱱᱟᱜᱮ, ᱦᱟᱲᱟᱢᱵᱟ ᱥᱴᱩᱰᱤᱭᱳ ᱢᱮᱱᱛᱮᱜᱮ ᱵᱟᱦᱟᱞ ᱫᱚ ᱢᱮᱱᱟᱭᱟ᱾ ᱦᱮᱸ᱾ ᱛᱚᱵᱮ ᱠᱟᱛᱷᱟ ᱫᱚ ᱱᱚᱣᱟ ᱜᱮ, ᱱᱤᱭᱟᱹ ᱤᱫᱤ ᱠᱟᱛᱮ ᱩᱱᱤ ᱫᱚ ᱢᱮᱢᱮᱱ ᱞᱟᱹᱜᱤᱫᱚᱜ ᱠᱟᱱᱟᱭ ᱡᱮ ᱢᱟᱨᱮᱭᱟᱜ ᱡᱟᱦᱟᱸ ᱮᱱᱮᱡ ᱥᱮᱨᱮᱧ ᱠᱚ ᱟᱵᱚᱣᱟᱜ ᱫᱤᱥᱚᱢ ᱨᱮ ᱟᱫᱚᱜ ᱠᱟᱱ ᱛᱟᱵᱚᱱᱟ, ᱰᱟᱱᱴᱟ, ᱞᱩᱦᱨᱤ, ᱜᱩᱞᱟᱨ, ᱢᱟᱫᱟᱨ ᱮᱵᱚᱝ ᱫᱚᱝ, ᱫᱚᱝ ᱫᱚ ᱫᱚᱝ ᱜᱮ, ᱫᱚᱝ ᱫᱚ ᱟᱹᱰᱤ ᱨᱚᱠᱚᱢ ᱫᱚᱝ ᱢᱮᱱᱟᱜᱼᱟ᱾ ᱟᱫᱚ ᱚᱱᱟᱜᱮ ᱡᱟᱦᱟᱸ ᱩᱰᱤᱡ ᱜᱮ ᱟᱞᱮ ᱞᱮ ᱨᱟᱹᱥᱠᱟᱹᱣ ᱠᱟᱱᱟ, ᱡᱟᱦᱟᱸ ᱩᱰᱤᱡ ᱜᱮ, ᱢᱟᱱᱮ, ᱦᱟᱯᱲᱟᱢ ᱠᱚᱴᱷᱮᱡ ᱠᱷᱚᱱ, ᱦᱟᱹᱱᱤ ᱱᱟᱹᱱᱤ ᱱᱟᱹᱭ ᱴᱷᱮᱱ ᱠᱷᱚᱱ ᱞᱮ, ᱢᱟᱱᱮ, ᱞᱮ ᱛᱩᱢᱟᱹᱞ ᱮᱫᱟᱞᱮ᱾ ᱟᱨ ᱚᱱᱮ ᱚᱱᱟ ᱛᱩᱢᱟᱹᱞ ᱠᱟᱛᱮ ᱜᱮ ᱫᱤᱥᱚᱢ ᱨᱮ ᱯᱨᱚᱪᱟᱨ ᱞᱟᱹᱜᱤᱫ ᱞᱮ ᱪᱮᱥᱴᱟᱭᱮᱫᱟ᱾ ᱟᱫᱚ ᱫᱮᱠᱷᱤ ᱛᱤᱱᱟᱹᱜ ᱜᱟᱱ ᱞᱮ ᱞᱟᱦᱟ ᱫᱟᱲᱮᱭᱟᱜ ᱠᱟᱱᱟ, ᱱᱤᱛᱚᱜ ᱵᱟᱞᱮ ᱞᱟᱹᱭ ᱫᱟᱲᱮᱭᱟᱜ ᱠᱟᱱᱟ᱾ ᱛᱚᱵᱮ ᱛᱤᱱᱟᱹᱜ ᱜᱟᱱ ᱦᱚᱲ ᱞᱮ ᱠᱩᱥᱤ ᱦᱚᱪᱚ ᱫᱟᱲᱮᱭᱟᱠᱚ ᱥᱮ ᱵᱟᱞᱮ ᱠᱩᱥᱤ ᱦᱚᱪᱚ ᱫᱟᱲᱮᱭᱟᱠᱚ ᱠᱟᱱᱟ ᱱᱟᱦᱟᱜ ᱨᱮᱱ ᱜᱤᱫᱽᱨᱟᱹ ᱠᱚ, ᱴᱷᱤᱠ ᱜᱮᱭᱟ, ᱛᱚᱵᱮ ᱪᱮᱥᱴᱟ ᱨᱮ ᱢᱮᱱᱟᱜ ᱞᱮᱭᱟ, ᱧᱮᱞ ᱟᱠᱟᱱ ᱤᱫᱤ ᱛᱟᱞᱮ ᱯᱮ᱾ ᱮᱨᱯᱚᱨ ᱱᱚᱜᱼᱚᱭ ᱛᱮᱦᱮᱧ ᱯᱳᱭᱞᱳ ᱞᱮ ᱥᱴᱮᱡᱽ ᱠᱮᱫᱟ, ᱫᱚᱢᱮ ᱪᱮᱦᱨᱟ ᱫᱚ ᱵᱟᱝ ᱦᱩᱭ ᱞᱮᱱ ᱨᱮᱦᱚᱸ, ᱛᱚᱵᱮ ᱴᱷᱤᱠ ᱜᱮᱭᱟ᱾ ᱦᱩᱭᱱᱟ, ᱴᱷᱤᱠ ᱜᱮᱭᱟ᱾ ᱧᱮᱞ ᱤᱫᱤ ᱛᱟᱞᱮ ᱯᱮ, ᱱᱤᱭᱟᱹ ᱯᱚᱨᱮ ᱯᱚᱨᱮ ᱟᱨᱚ ᱪᱮᱫ ᱠᱚ ᱮᱱᱮᱡ ᱥᱮᱨᱮᱧ ᱛᱤᱱᱟᱹᱜ ᱜᱟᱱ ᱞᱮ ᱥᱚᱫᱚᱨ ᱫᱟᱲᱮᱭᱟᱜᱼᱟ᱾ ᱦᱮᱸ᱾ ᱟᱨ ᱱᱚᱣᱟ ᱨᱮ ᱚᱠᱚᱭ ᱠᱚᱯᱮ ᱠᱟᱹᱢᱤᱭᱮᱫᱟ? ᱠᱟᱹᱴᱤᱡ ᱡᱩᱫᱤ ᱧᱩᱛᱩᱢᱮᱢ ᱞᱟᱹᱭᱟ ᱟᱨᱠᱤ᱾ ᱱᱚᱣᱟ ᱨᱮ ᱠᱟᱹᱢᱤ ᱢᱮᱱᱛᱮ ᱫᱚ ᱚᱨᱜᱟᱱ ᱨᱮ ᱢᱮᱱᱟᱭ ᱛᱟᱞᱮᱭᱟ, ᱚᱨᱜᱟᱱ ᱨᱮ ᱢᱮᱱᱟᱭ ᱛᱟᱞᱮᱭᱟ ᱛᱟᱨᱟᱪᱟᱸᱫᱽ ᱴᱩᱰᱩ ᱢᱮᱱᱛᱮ ᱟᱞᱮ ᱫᱚᱞᱮ ᱵᱟᱲᱟᱭᱟ, ᱛᱚᱵᱮ ᱫᱤᱥᱚᱢ ᱨᱮᱱ ᱫᱚ ᱨᱟᱹᱥᱠᱟᱹ ᱴᱩᱰᱩ ᱢᱮᱱᱛᱮ ᱠᱚ ᱩᱨᱩᱢᱮᱭᱟ᱾ ᱟᱪᱪᱷᱟ, ᱵᱟᱱᱟᱢ ᱨᱮ ᱢᱮᱱᱟᱭ ᱛᱟᱞᱮᱭᱟ ᱥᱩᱱᱤᱞ ᱴᱩᱰᱩ᱾ ᱟᱪᱪᱷᱟ, ᱛᱤᱨᱭᱳ ᱨᱮ ᱢᱮᱱᱟᱭ ᱛᱟᱞᱮᱭᱟ, ᱩᱱᱤ ᱧᱩᱛᱩᱢ ᱦᱟᱸᱜ ᱴᱷᱤᱠ ᱵᱟᱹᱧ ᱫᱤᱥᱟᱹᱭᱮᱫ ᱛᱟᱭᱟ, ᱛᱮᱦᱮᱧ ᱫᱚ ᱯᱳᱭᱞᱳ ᱞᱮ ᱧᱟᱯᱟᱢ ᱮᱱᱟ ᱛᱚ, ᱵᱟᱹᱧ ᱞᱟᱹᱭ ᱫᱟᱲᱮᱭᱟᱛᱟᱭ ᱠᱟᱱᱟ᱾ ᱟᱪᱪᱷᱟ, ᱡᱟᱦᱟᱸ ᱫᱚ ᱴᱟᱢᱟᱠ ᱨᱮ ᱢᱮᱱᱟᱜ ᱟᱠᱟᱫᱮᱭᱟ ᱛᱟᱨᱟᱪᱟᱸᱫᱽ ᱥᱚᱨᱮᱱ᱾ ᱴᱟᱢᱟᱠ ᱫᱚ, ᱵᱷᱩᱞ, ᱵᱷᱩᱞ, ᱵᱷᱩᱞ᱾ ᱴᱟᱢᱟᱠ ᱨᱮᱫᱚ ᱤᱭᱟᱹ ᱠᱟᱱᱟᱭ, ᱵᱟᱵᱟ᱾ ᱢᱮᱱᱟᱜ ᱟᱠᱟᱫᱮᱭᱟ ᱵᱤᱢᱚᱞ ᱠᱚᱨᱢᱚᱠᱟᱨ, ᱢᱟᱱᱮ ᱠᱟᱢᱟᱨ ᱠᱚᱲᱟ ᱠᱟᱱᱟᱭ, ᱛᱚᱵᱮ ᱠᱟᱢᱟᱨ ᱠᱚᱲᱟ ᱠᱟᱱ ᱨᱮᱦᱚᱸᱭ ᱥᱟᱱᱛᱟᱲᱟᱜ ᱮᱱᱮᱡ ᱥᱮᱨᱮᱧ ᱟᱹᱰᱤ ᱡᱳᱨᱮ ᱠᱩᱥᱤᱭᱟᱜᱼᱟ, ᱚᱱᱟᱛᱮ ᱩᱱᱤ ᱫᱚ ᱥᱚᱵ ᱥᱚᱢᱚᱭ ᱜᱮ ᱟᱞᱮ ᱥᱟᱶᱛᱮ ᱜᱚᱲᱚ ᱟᱠᱟᱱ ᱜᱮ ᱢᱮᱱᱟᱜ ᱟᱠᱟᱫᱮᱭᱟ᱾ ᱵᱟᱦᱟ ᱥᱚᱦᱨᱟᱭ ᱨᱮ ᱥᱟᱨᱟᱫᱤᱱ ᱜᱮ ᱜᱚᱲᱚ ᱟᱞᱮᱭᱟ᱾ ᱟᱪᱪᱷᱟ, ᱛᱩᱢᱫᱟᱜ ᱨᱮ ᱢᱮᱱᱟᱜ ᱟᱠᱟᱫᱮᱭᱟ ᱛᱟᱨᱟᱪᱟᱸᱫᱽ ᱥᱚᱨᱮᱱ᱾ ᱨᱮᱜᱽᱲᱟ ᱨᱮ ᱢᱮᱱᱟᱜ ᱟᱠᱟᱫᱮᱭᱟ ᱥᱚᱢᱮᱱ ᱦᱟᱸᱥᱫᱟ᱾ ᱦᱮᱸ᱾ ᱟᱨ ᱯᱮᱰ ᱨᱮ ᱚᱠᱚᱭ ᱢᱮᱱᱟᱭᱟ? ᱯᱮᱰ ᱨᱮ ᱢᱮᱱᱟᱜ ᱟᱠᱟᱫᱮᱭᱟ ᱨᱤᱢᱤᱞ ᱢᱟᱱᱰᱤ᱾ ᱟᱞᱮ ᱫᱚ ᱨᱚᱢᱮᱥ ᱢᱮᱱᱛᱮᱞᱮ ᱩᱨᱩᱢᱮᱭᱟ᱾ ᱟᱫᱚ ᱚᱱᱟᱜᱮ ᱟᱨᱚ ᱤᱝᱞᱤᱥ ᱠᱟᱫ ᱛᱟᱭᱟᱭ᱾ ᱟᱫᱚ ᱚᱱᱟ ᱟᱪᱪᱷᱟ, ᱦᱮᱸ᱾ ᱟᱨ ᱤᱭᱟᱹ, ᱚᱱᱟ ᱡᱷᱩᱢᱩᱨ ᱡᱟᱦᱟᱸᱭ ᱨᱩᱭᱮᱫ ᱛᱟᱦᱮᱸᱫ, ᱩᱱᱤ ᱨᱮᱱ ᱫᱚ ᱢᱤᱫᱴᱟᱝ ᱦᱚᱧᱦᱟᱨᱤᱧ ᱦᱚᱲ ᱠᱟᱱᱟᱭ᱾ ᱩᱱᱤ ᱫᱚ ᱧᱩᱛᱩᱢ ᱫᱚ ᱦᱚᱧᱦᱟᱨ ᱠᱚᱣᱟᱜ ᱫᱚ ᱵᱟᱠᱚ ᱧᱟᱢᱟ, ᱚᱱᱟᱛᱮ ᱩᱱᱤᱭᱟᱜ ᱧᱩᱛᱩᱢ ᱫᱚ ᱵᱟᱹᱧ ᱞᱟᱹᱭ ᱟᱯᱮ ᱠᱟᱱᱟ᱾ ᱟᱪᱪᱷᱟ᱾ ᱛᱚᱵᱮ ᱧᱮᱞ ᱧᱟᱢᱮᱭᱟ ᱯᱮ, ᱫᱤᱥᱚᱢ ᱠᱟᱛᱷᱟ ᱠᱟᱱᱟ᱾ ᱴᱷᱤᱠ ᱜᱮᱭᱟ᱾ ᱦᱳᱭ, ᱟᱞᱮᱨᱮᱱ ᱜᱟᱹᱰᱤ ᱪᱟᱞᱟᱣᱤᱡ ᱫᱚ᱾ ও কাকু, একটু হাই করে দাও, তাকাই যা। ᱦᱳᱭ᱾ ᱟᱨ ᱩᱱᱠᱩ ᱠᱚᱣᱟᱜ ᱱᱚᱜᱼᱚᱭ, ᱩᱱᱠᱩ ᱢᱟᱹᱫᱟᱹᱲᱤ ᱠᱚᱣᱟᱜ ᱢᱮᱫᱦᱟ᱾ ᱪᱮᱫ, ᱞᱟᱸᱫᱟᱜ ᱠᱟᱱᱟ ᱯᱮ ᱥᱮ ᱯᱮ ᱨᱟᱹᱜᱤᱭᱟᱜ ᱠᱟᱱᱟ ᱠᱚ? ᱛᱚ, ᱨᱟᱹᱜᱤ ᱛᱮ ᱜᱟᱡᱟᱲ ᱪᱟᱵᱟ ᱞᱮᱫᱟᱞᱮ ᱛᱚ, ᱟᱫᱚ ᱚᱱᱟᱛᱮ ᱠᱚ ᱪᱟᱞᱟᱣ ᱦᱚᱪᱚ ᱛᱚ ᱡᱟᱠ ᱜᱮ᱾ ᱟᱞᱮᱭᱟᱜ ᱮᱱᱮᱡ ᱥᱮᱨᱮᱧ ᱧᱮᱞ ᱞᱟᱹᱜᱤᱫ ᱟᱨᱦᱚᱸ ᱩᱱᱠᱩᱣᱟᱜ ᱛᱟᱦᱮᱸᱭᱮᱱ ᱜᱮᱛᱟ ᱠᱚᱣᱟ ᱨᱟᱹᱥᱠᱟᱹ ᱫᱚ᱾ ᱟᱥ ᱫᱚ ᱛᱟᱦᱮᱱ ᱜᱮᱭᱟ᱾ ᱛᱟᱦᱮᱱ ᱜᱮᱭᱟ᱾ ᱟᱫᱚ ᱚᱱᱟ ᱟᱹᱰᱤ ᱥᱚᱢᱚᱭ ᱛᱮ ᱵᱟᱞᱮ ᱮᱢ ᱫᱟᱲᱮᱭᱟᱜ ᱠᱚᱣᱟ᱾ ᱮᱱᱛᱮ ᱨᱮᱦᱚᱸ ᱟᱨᱚ ᱠᱚ ᱠᱚᱭᱚᱜ ᱦᱚᱨ ᱨᱮ ᱢᱮᱱᱟᱜ ᱠᱚᱣᱟ ᱡᱮ ᱱᱚᱝᱠᱟ ᱟᱞᱮ ᱱᱩᱠᱩ ᱵᱩᱡᱷᱟᱹᱣ ᱥᱟᱱᱟ ᱠᱟᱱᱟ ᱡᱮ ᱦᱮᱸ, ᱱᱚᱝᱠᱟ ᱜᱮ ᱟᱨᱚ ᱟᱯᱮ ᱫᱚ ᱢᱟᱨᱮ ᱢᱟᱨᱮᱭᱟᱜ ᱛᱩᱢᱟᱹᱞ ᱠᱟᱛᱮ ᱫᱤᱥᱚᱢ ᱦᱚᱲ ᱛᱟᱞᱟᱨᱮ ᱥᱟᱨ ᱥᱟᱹᱨᱤ ᱛᱟᱵᱚᱱ ᱯᱮ᱾ ᱮᱠᱫᱚᱢ, ᱮᱠᱫᱚᱢ᱾ ᱚᱱᱠᱟ ᱨᱚᱦᱚᱭ ᱠᱟᱛᱮ ᱦᱟᱨᱟ ᱵᱩᱨᱩᱭ ᱛᱟᱵᱚᱱ ᱯᱮ ᱫᱚᱦᱲᱟ ᱞᱮᱠᱟ, ᱫᱚᱦᱲᱟ ᱠᱟᱛᱮ᱾ ᱮᱠᱫᱚᱢ, ᱮᱠᱫᱚᱢ᱾ ᱛᱚ ᱡᱟᱜᱮ ᱤᱧ ᱡᱟᱦᱟᱸᱧ ᱞᱟᱹᱭᱮᱫ ᱛᱟᱦᱮᱸᱧ, ᱤᱧ ᱦᱚᱸ ᱩᱱᱟᱹᱜ ᱠᱤᱪᱷᱩ ᱫᱚ ᱦᱟᱸᱜ ᱵᱟᱹᱧ ᱵᱟᱲᱟᱭᱟ᱾ ᱛᱚ ᱡᱟᱦᱟᱸᱭ ᱡᱩᱫᱤ ᱱᱚᱝᱠᱟ ᱡᱟᱦᱟᱸ ᱫᱚ ᱱᱚᱣᱟ ᱢᱟᱨᱮ ᱢᱟᱨᱮ ᱥᱮᱨᱮᱧ ᱠᱚ ᱵᱟᱲᱟᱭ ᱢᱮᱱᱟᱜ ᱛᱟᱵᱚᱱᱟ, ᱛᱚ ᱤᱧ ᱥᱟᱞᱟᱜ ᱡᱳᱜᱟᱡᱳᱜᱽ ᱯᱮ᱾ ᱤᱧ ᱛᱷᱨᱩ ᱛᱮᱜᱮ ᱤᱧ ᱱᱩᱠᱩ ᱥᱟᱞᱟᱜ ᱤᱧ ᱡᱳᱜᱟᱡᱳᱜᱽ ᱦᱚᱪᱚ ᱫᱟᱲᱮᱭᱟᱯᱮᱭᱟ᱾ ᱡᱮᱦᱮᱛᱩ ᱢᱟᱱᱮ ᱢᱟ ᱢᱮᱱᱟᱭᱟ, ᱚᱲᱟᱜ ᱦᱚᱲ ᱜᱮ, ᱡᱚᱛᱚ ᱦᱚᱲ ᱱᱚᱰᱮ ᱚᱲᱟᱜ ᱦᱚᱲ ᱜᱮ ᱢᱮᱱᱟᱜ ᱠᱚᱣᱟ, ᱠᱟᱠᱩ ᱛᱟᱠᱚ ᱡᱚᱛᱚ ᱟᱯᱱᱟᱨ ᱟᱹᱛᱩ ᱨᱮᱱ ᱠᱟᱱ ᱜᱮᱭᱟ ᱠᱚ᱾ ᱟᱨ ᱦᱩᱭᱩᱜ ᱠᱟᱱᱟ ᱚᱱᱟ ᱢᱤᱫᱴᱟᱝ, ᱟᱨ ᱡᱟᱦᱟᱸ ᱨᱮ ᱡᱩᱫᱤ ᱱᱚᱝᱠᱟ ᱯᱨᱳᱜᱨᱟᱢ ᱠᱚ ᱫᱮᱠᱷᱚ, ᱚᱨᱠᱮᱥᱴᱟᱨ ᱫᱚ ᱦᱩᱭᱩᱜ ᱠᱟᱱ ᱜᱮᱭᱟ, ᱜᱚᱴᱟ ᱜᱮ ᱦᱩᱭᱩᱜ ᱠᱟᱱᱟ᱾ ᱚᱨᱠᱮᱥᱴᱟᱨ ᱨᱮᱫᱚ ᱩᱱᱟᱹᱜ ᱢᱟᱨᱮᱱ ᱥᱮᱨᱮᱧ ᱠᱚᱫᱚ ᱵᱟᱠᱚ ᱥᱮᱨᱮᱧᱟ, ᱥᱮ ᱩᱱᱟᱹᱜ ᱢᱟᱨᱮ ᱥᱮᱨᱮᱧ ᱠᱚ ᱠᱩᱥᱤ ᱦᱚᱸ ᱵᱟᱠᱚ ᱠᱩᱥᱤᱭᱟᱜᱼᱟ ᱱᱮᱛᱟᱨ ᱨᱮᱱ ᱠᱚᱲᱟ ᱜᱤᱫᱟᱹᱨ ᱠᱚᱫᱚ, ᱠᱩᱲᱤ ᱜᱤᱫᱟᱹᱨ ᱠᱚᱫᱚ᱾ ᱛᱚ ᱤᱧᱟᱹᱜ ᱞᱟᱹᱭ ᱫᱚ ᱚᱱᱠᱟ ᱡᱟᱦᱟᱸ ᱞᱟᱠᱪᱟᱨ ᱟᱠᱷᱲᱟ ᱡᱩᱫᱤ ᱚᱱᱠᱟ ᱯᱮ, ᱪᱮᱫ ᱤᱧ ᱞᱟᱹᱭᱟ, ᱠᱚᱨᱟᱣ ᱦᱚᱪᱚᱭᱟᱯᱮ, ᱛᱚ ᱤᱧ ᱥᱟᱞᱟᱜ ᱡᱳᱜᱟᱡᱳᱜᱽ ᱯᱮ᱾ ᱤᱧ ᱫᱟᱨᱟᱭ ᱛᱮ ᱱᱩᱠᱩ ᱥᱟᱞᱟᱜ ᱤᱧ, ᱢᱟᱱᱮ, ᱡᱳᱜᱟᱡᱳᱜᱽ ᱦᱚᱪᱚ ᱫᱟᱲᱮᱭᱟᱯᱮᱭᱟ᱾ ᱟᱨ ᱡᱟᱹᱥᱛᱤ ᱠᱤᱪᱷᱩ ᱫᱚ ᱵᱟᱹᱧ ᱞᱟᱹᱭᱟ᱾ ᱛᱚ ᱴᱷᱤᱠ ᱜᱮᱭᱟ, ᱤᱧᱟᱹᱜ ᱯᱷᱮᱥᱵᱩᱠ ᱠᱟᱱᱟ, ᱦᱩᱭᱩᱜ ᱠᱟᱱᱟ ᱞᱩᱜᱩᱭ ᱵᱟᱦᱟ ᱢᱮᱱᱛᱮ ᱢᱮᱱᱟᱜᱼᱟ᱾ ᱛᱚ ᱞᱩᱜᱩᱭ ᱵᱟᱦᱟ ᱚᱸᱰᱮ ᱢᱮᱥᱮᱧᱡᱟᱨ ᱨᱮ ᱢᱮᱥᱮᱡᱤᱧ ᱯᱮ, ᱤᱧ ᱡᱳᱜᱟᱡᱳᱜᱽ ᱟᱹᱧ ᱟᱨᱠᱤ ᱟᱯᱮ ᱥᱟᱞᱟᱜ᱾ ᱛᱚ ᱴᱷᱤᱠ ᱜᱮᱭᱟ, ᱛᱟᱦᱚᱞᱮ ᱪᱚᱞᱚ ᱛᱮᱦᱮᱧᱟᱜ ᱵᱞᱚᱜ ᱫᱚ ᱱᱚᱰᱮᱧ ᱢᱩᱪᱟᱹᱫᱟ, ᱥᱮ ᱦᱟᱸᱜ ᱛᱮᱦᱮᱧ ᱟᱨᱚ ᱫᱤᱥᱚᱢ ᱯᱟᱛᱟ ᱢᱮᱱᱟᱜᱼᱟ, ᱪᱟᱞᱟᱜ ᱞᱮ ᱞᱟᱹᱭᱫᱟ᱾ ᱵᱟᱹᱧ ᱢᱩᱪᱟᱹᱫ ᱦᱟᱛᱟᱲ ᱠᱟᱜ ᱠᱟᱱᱟ, ᱦᱮᱸ ᱥᱮ ᱪᱮᱫ? ᱯᱟᱪᱮᱫ ᱞᱮ ᱪᱟᱞᱟᱜ ᱜᱮ, ᱦᱮᱸ ᱥᱮ ᱵᱟᱝ? ᱛᱚ ᱪᱚᱞᱚ ᱟᱯᱟᱛᱚᱛᱚ ᱚᱲᱟᱜ ᱞᱮ ᱨᱩᱣᱟᱹᱲ ᱞᱮᱱ ᱜᱮ᱾ ᱜᱟᱭᱤᱥ, ᱧᱮᱞ ᱯᱮ ᱟᱞᱮ ᱥᱮᱫ ᱛᱤᱱᱟᱹᱜ ᱦᱚᱭ ᱠᱟᱫᱟᱭ, ᱦᱮᱸ? ᱯᱩᱨᱟᱹ ᱮᱠᱫᱚᱢ ᱪᱮᱫ ᱤᱧ ᱞᱟᱹᱭᱟ, ᱫᱩᱠᱠᱷᱚᱡᱚᱱᱚᱠ ᱵᱮᱯᱟᱨ᱾ ᱨᱟᱥᱛᱟ ᱨᱮ ᱫᱟᱨᱮ ᱠᱚ ᱧᱩᱨᱦᱩ ᱟᱠᱟᱱᱟ᱾ ᱟᱨ ᱮᱠᱴᱩ ᱵᱷᱩᱛᱩᱲᱮ ᱵᱷᱩᱛᱩᱲᱮ ᱡᱟᱭᱜᱟᱴᱟ ᱧᱮᱞᱚᱜ ᱠᱟᱱᱟ ᱵᱟᱝ? ᱱᱤᱛᱚᱜ ᱵᱟᱡᱟᱜ ᱠᱟᱱᱟ 3:30᱾ ᱦᱚᱞᱟ ᱞᱮ ᱨᱩᱣᱟᱹᱲ ᱠᱟᱱᱟᱞᱮ᱾ ᱟᱨ ᱦᱚᱯᱚᱱ ᱮᱨᱟ ᱫᱚ ᱦᱚᱞᱟ ᱜᱮ ᱫᱤᱥᱚᱢ ᱯᱟᱛᱟ ᱚᱸᱰᱮ ᱜᱟᱭᱟᱱ ᱢᱮᱱᱟᱜᱼᱟ, ᱛᱚ ᱚᱸᱰᱮ ᱜᱟᱭᱟᱱ ᱞᱟᱹᱜᱤᱫ, ᱢᱟᱱᱮ, ᱩᱱᱤ ᱫᱚᱠᱚ ᱞᱟᱹᱭ ᱠᱟᱫᱮ ᱛᱟᱦᱮᱸᱫ ᱠᱚ, ᱛᱚ ᱚᱸᱰᱮ ᱩᱱᱤ ᱫᱚ ᱚᱨᱜᱟᱱ ᱟᱛᱮ ᱟᱨᱦᱚᱸᱭ ᱪᱟᱞᱟᱣ ᱠᱟᱱᱟ᱾ ᱟᱨ ᱤᱧ ᱟᱨ ᱢᱟ ᱫᱚ ᱚᱲᱟᱜ ᱨᱮᱜᱮ ᱢᱮᱱᱟᱜ ᱞᱤᱧᱟ, ᱵᱟᱱᱟ ᱦᱚᱲ ᱞᱤᱧ ᱡᱟᱹᱯᱤᱫ ᱡᱚᱝ ᱠᱟᱱᱟ᱾ ᱛᱚ 3:30 ᱡᱚᱠᱷᱚᱱ ᱱᱤᱛᱚᱜ ᱱᱤᱭᱟᱹ ᱠᱷᱟᱹᱛᱤᱨ ᱵᱷᱤᱰᱤᱭᱳᱧ ᱠᱚᱨᱟᱣ ᱮᱫᱟ ᱡᱮ ᱤᱧ ᱫᱚ ᱦᱟᱸᱜ ᱵᱳᱞᱯᱩᱨ ᱪᱟᱞᱟᱜ ᱞᱟᱹᱜᱤᱫ ᱤᱧ ᱨᱮᱰᱤ ᱠᱟᱱᱟ᱾ ᱛᱚ ᱱᱚᱰᱮ 3:30 ᱨᱮᱜᱮ ᱢᱤᱫᱴᱮᱱ ᱵᱟᱥ ᱢᱮᱱᱟᱜᱼᱟ, ᱯᱩᱛᱩᱞ ᱵᱚᱞᱮ, ᱛᱚ ᱚᱱᱟᱛᱮ ᱪᱟᱞᱟᱜ ᱠᱟᱛᱷᱟ᱾ ᱟᱨ ᱡᱮᱦᱮᱛᱩ ᱢᱟ ᱮᱠᱞᱟ ᱜᱮ ᱢᱮᱱᱟᱭᱟ, ᱮᱠᱞᱟ ᱫᱚ ᱦᱟᱸᱰᱮ ᱵᱟᱭ ᱤᱫᱤ ᱦᱚᱴᱚ ᱫᱟᱲᱮᱭᱟᱹᱧᱟ, ᱦᱚᱯᱚᱱ ᱮᱨᱟ ᱢᱟ ᱵᱟᱹᱱᱩᱭᱟ᱾ ᱛᱚ ᱚᱱᱟ ᱦᱚᱛᱮᱡ ᱛᱮ ᱤᱧ ᱢᱚᱱᱮᱧ ᱜᱚᱴᱟ ᱠᱮᱫᱟ ᱡᱮ ᱱᱚᱣᱟ ᱯᱩᱛᱩᱞ ᱛᱮᱫᱚ ᱵᱟᱹᱧ ᱪᱟᱞᱟᱜᱼᱟ, ᱱᱚᱣᱟ ᱯᱚᱨᱮ ᱥᱮᱛᱟᱜ ᱨᱮ ᱡᱟᱦᱟᱸ ᱵᱟᱥ ᱢᱮᱱᱟᱜᱼᱟ ᱚᱱᱟ ᱛᱮᱜᱮᱧ ᱪᱟᱞᱟᱜᱼᱟ᱾ ᱛᱚ ᱚᱱᱟᱜᱮ ᱥᱟᱹᱛ ᱥᱟᱯᱲᱟᱣ ᱠᱟᱹᱱᱟᱹᱧ, ᱢᱟᱱᱮ ᱯᱩᱛᱩᱞ ᱢᱚᱱᱮ ᱠᱟᱛᱮ ᱜᱮ ᱥᱟᱹᱛ ᱟᱠᱟᱱ ᱛᱤᱧ᱾ ᱛᱚᱧ ᱧᱮᱞ ᱫᱟᱹᱧ ᱧᱩᱛ ᱜᱮᱭᱟ᱾ ᱛᱚ ᱚᱱᱟ ᱛᱮ ᱢᱚᱱᱮᱧ ᱜᱚᱴᱟ ᱠᱮᱫᱟ ᱡᱮ ᱵᱟᱝ, ᱵᱟᱹᱧ ᱪᱟᱞᱟᱜᱼᱟ ᱱᱤᱛᱚᱜ ᱫᱚ, ᱮᱠᱟᱞ ᱛᱮ ᱥᱮᱛᱟᱜ ᱨᱮᱜᱮᱧ ᱪᱟᱞᱟᱜᱼᱟ᱾ ᱛᱚ ᱡᱟᱠᱮ ᱦᱚᱞᱟ ᱵᱷᱤᱰᱤᱭᱳ ᱵᱟᱹᱧ ᱢᱩᱪᱟᱹᱫ ᱟᱠᱟᱫ ᱛᱮ ᱛᱮᱦᱮᱧ ᱚᱱᱟ ᱵᱷᱤᱰᱤᱭᱳᱧ ᱢᱩᱪᱟᱹᱫ ᱠᱟᱜ ᱠᱟᱱᱟ᱾ ᱯᱟᱛᱟ ᱧᱮᱞ ᱴᱟᱛᱟ ᱧᱮᱞ ᱠᱤᱪᱷᱩ ᱛᱮ ᱵᱟᱝ ᱦᱩᱭ ᱞᱮᱱᱟ ᱪᱮᱫ ᱦᱚᱸ, ᱠᱟᱨᱚᱱ ᱟᱞᱮ ᱥᱮᱫ ᱠᱟᱨᱮᱱᱴ ᱦᱚᱸ ᱵᱟᱹᱱᱩᱜᱼᱟ᱾ ᱟᱨ ᱪᱮᱫ ᱤᱧ ᱞᱟᱹᱭᱟ, ᱠᱷᱩᱵ ᱵᱟᱡᱮ ᱚᱵᱚᱥᱛᱷᱟ, ᱯᱨᱚᱪᱩᱨᱮ ᱦᱚᱭ ᱮᱫᱟ, ᱡᱚᱠᱷᱚᱱ ᱛᱚᱠᱷᱚᱱ ᱫᱟᱜ ᱡᱚᱨᱚᱜ ᱫᱟᱲᱮᱭᱟᱜᱼᱟ, ᱚᱱᱮ ᱚᱱᱠᱟ ᱚᱵᱚᱥᱛᱷᱟ᱾ ᱛᱚ ᱚᱱᱟ ᱛᱮ ᱦᱚᱞᱟ ᱪᱟᱞᱟᱣ ᱵᱟᱝ ᱦᱩᱭ ᱞᱮᱱᱟ᱾ ᱛᱚ ᱴᱷᱤᱠ ᱜᱮᱭᱟ, ᱛᱟᱦᱚᱞᱮ ᱪᱤᱠᱟᱹᱭᱟᱢ, ᱢᱚᱞᱚᱝ ᱵᱟᱞᱮ ᱪᱟᱞᱟᱣ ᱫᱟᱲᱮ ᱠᱟᱫᱟ᱾ ᱤᱧ ᱫᱚ ᱛᱤᱥ ᱦᱚᱸ ᱯᱟᱛᱟ ᱧᱮᱞ ᱠᱚ ᱜᱮ ᱢᱟᱱᱮ ᱢᱚᱞᱚᱝ ᱨᱮ ᱵᱟᱝ ᱦᱮᱡ ᱤᱧᱟᱹ ᱯᱟᱛᱟ ᱧᱮᱞ ᱠᱚᱜᱮ᱾ ᱛᱚ ᱪᱚᱞᱚ, ᱛᱮᱦᱮᱧᱟᱜ ᱵᱷᱤᱰᱤᱭᱳ ᱫᱚ ᱱᱚᱰᱮ ᱜᱮ ᱢᱩᱪᱟᱹᱫᱟ᱾ ᱡᱚᱛᱚ ᱦᱚᱲ ᱢᱚᱡᱽ ᱛᱮ ᱛᱟᱦᱮᱱ ᱯᱮ ᱟᱨ ᱥᱟᱹᱜᱩᱱ ᱥᱮᱛᱟᱜ, ᱴᱟᱴᱟ᱾